ᱚᱸᱰᱮ ᱵᱟᱹᱵᱩ ᱛᱟᱹᱞᱤᱧ ᱫᱚ ᱚᱸᱰᱮ ᱧᱮᱧᱮᱞ ᱞᱤᱧ ᱦᱮᱡ ᱟᱠᱟᱱᱟ᱾ ᱚᱸᱰᱮ ᱰᱤᱡᱮ ᱠᱚ ᱰᱟᱱᱥ ᱫᱟ ᱚᱸᱰᱮ᱾ ᱱᱚᱜᱼᱚᱭ ᱞᱤᱧ ᱧᱮᱞ ᱵᱟᱲᱟᱭᱮᱫ ᱠᱚᱣᱟ ᱱᱚᱸᱰᱮ ᱪᱮᱫ ᱞᱮᱠᱟ ᱠᱚ ᱰᱟᱱᱥ ᱫᱟᱲᱮᱭᱟᱜ ᱠᱟᱱᱟ ᱥᱮ ᱵᱟᱠᱚ ᱰᱟᱱᱥ ᱫᱟᱲᱮᱭᱟᱜ ᱠᱟᱱᱟ, ᱚᱱᱟ ᱠᱚᱞᱤᱧ ᱠᱚᱭᱚᱜ ᱵᱟᱲᱟᱭᱮᱫ ᱠᱚᱣᱟ᱾ ᱱᱚᱜᱼᱚ ᱱᱚᱝᱠᱟ ᱛᱮ ᱧᱮᱞ ᱛᱟᱵᱚᱱ ᱯᱮ᱾ ᱱᱚᱜᱼᱚᱭ ᱟᱹᱞᱤᱧ ᱫᱚ ᱚᱱᱛᱮ ᱞᱤᱧ ᱛᱤᱸᱜᱩ ᱵᱟᱲᱟ ᱟᱠᱟᱱᱟ, ᱚᱸᱰᱮ ᱪᱮᱫ ᱵᱚᱠᱥ ᱞᱟᱦᱟ ᱱᱩᱭ ᱵᱟᱹᱵᱩ ᱫᱚ ᱱᱤᱡ ᱦᱮᱡ ᱟᱠᱟᱱᱟ᱾ ᱱᱚᱜᱼᱚᱭ ᱚᱸᱰᱮ ᱟᱨᱦᱚᱸ ᱞᱤᱧ ᱧᱮᱞᱮᱫ ᱠᱚᱣᱟ᱾ ᱢᱟ ᱛᱟᱦᱚᱞᱮ ᱧᱮᱞ ᱛᱟᱵᱚᱱ ᱯᱮ᱾ ᱪᱟᱞᱟᱣᱮᱱ ᱛᱟᱞᱮᱭᱟᱭ, ᱤᱫᱤ ᱠᱮᱫᱟ ᱵᱟᱹᱵᱩ ᱛᱟᱹᱞᱤᱧ ᱫᱚ᱾ ᱱᱚᱜᱼᱚᱭ ᱤᱭᱟᱹ ᱠᱚᱞᱤᱧ ᱦᱟᱛᱟᱣ ᱠᱮᱫᱟ ᱚᱸᱰᱮ ᱥᱟᱢᱟᱱ ᱠᱚ, ᱵᱟᱹᱵᱩᱣᱟᱜ ᱡᱚᱢᱟᱜ᱾ ᱦᱟᱱᱛᱮ ᱪᱟᱞᱟᱣᱱᱟ ᱵᱟᱹᱵᱩ ᱟᱡ ᱜᱚ ᱦᱚᱸ, ᱚᱱᱟ ᱠᱚᱨᱮ ᱞᱩᱠᱛᱤ ᱠᱚ ᱦᱮᱡ ᱠᱟᱱᱟ ᱜᱟᱹᱰᱤ ᱠᱚ, ᱱᱚᱜᱼᱚᱭ ᱦᱟᱱᱛᱮ ᱪᱟᱞᱟᱣᱱᱟ᱾ ᱟᱨ ᱟᱹᱞᱤᱧ ᱫᱚ ᱱᱚᱜᱼᱚᱭ ᱞᱤᱧ ᱪᱟᱞᱟᱜ ᱠᱟᱱᱟ ᱱᱤᱛᱚᱜ ᱚᱲᱟᱜ ᱛᱮ᱾ ᱚᱲᱟᱜ ᱦᱚᱨᱦᱚ ᱟᱹᱞᱤᱧ ᱫᱚ, ᱚᱲᱟᱜ ᱞᱤᱧ ᱦᱚᱨᱦᱚ ᱵᱟᱲᱟᱭᱟ᱾ ᱱᱩᱭ ᱵᱟᱹᱵᱩ ᱪᱮᱫ ᱛᱮᱠᱚ ᱡᱚᱢ ᱫᱟᱭ᱾ ᱱᱚᱜᱼᱚᱭ ᱞᱤᱧ ᱢᱚᱰᱷᱟᱣ ᱠᱟᱱᱟ ᱦᱚᱨ ᱰᱟᱦᱟᱨ ᱛᱮ᱾ ᱧᱮᱞ ᱦᱚᱪᱚ ᱵᱚᱱᱟᱹᱧ ᱦᱟᱸᱜ, ᱧᱮᱞ ᱦᱚᱪᱚ ᱵᱚᱱᱟᱹᱧ ᱦᱟᱸᱜ ᱰᱤᱡᱮ ᱨᱮᱠᱚ ᱪᱮᱫ ᱮᱱᱮᱡᱚᱜ ᱠᱟᱱᱟ, ᱛᱤᱱᱟᱹᱜ ᱜᱟᱱ ᱠᱚ ᱦᱮᱡ ᱠᱟᱱᱟ᱾ ᱟᱨ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ᱾ ᱧᱮᱞ ᱵᱟᱲᱟ ᱠᱮᱫᱟ, ᱱᱤᱛᱚᱜ ᱫᱚ ᱚᱲᱟᱜ ᱥᱮᱫ ᱤᱧ ᱢᱚᱰᱷᱟᱣ ᱠᱟᱱᱟ᱾ ᱱᱚᱜᱼᱚᱭ ᱛᱟᱦᱚᱞᱮ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ ᱵᱟᱯᱞᱟ ᱪᱮᱫ ᱞᱮᱠᱟ ᱯᱮ ᱧᱮᱞ ᱠᱮᱫᱟ ᱯᱮ᱾ ᱟᱨ ᱱᱚᱜᱼᱚᱭ ᱱᱤᱛᱚᱜ ᱫᱚᱞᱤᱧ ᱢᱚᱰᱷᱟᱣ ᱠᱟᱱᱟ ᱚᱲᱟᱜ ᱛᱮ᱾ ᱵᱟᱹᱵᱩ ᱛᱟᱹᱞᱤᱧ ᱱᱩᱠᱩ ᱠᱚᱲᱟ ᱠᱚᱠᱚ ᱦᱤᱡᱩᱜ ᱠᱟᱱᱟ, ᱱᱩᱠᱩ ᱱᱚᱝᱠᱟ ᱛᱮ ᱠᱚᱲᱟ ᱠᱚᱠᱚ ᱦᱤᱡᱩᱜ ᱠᱟᱱᱟ ᱟᱨ ᱟᱹᱞᱤᱧ ᱫᱚᱞᱤᱧ ᱢᱚᱰᱷᱟᱣ ᱠᱟᱱᱟ ᱰᱟᱦᱟᱨ ᱰᱟᱦᱟᱨ ᱛᱮ᱾ ᱢᱟ ᱛᱟᱦᱚᱞᱮ ᱢᱤᱣᱡᱤᱠ ᱤᱱᱡᱚᱭ ᱯᱮ᱾ ᱱᱚᱜᱼᱚᱭ ᱞᱤᱧ ᱢᱚᱰᱷᱟᱜ ᱠᱟᱱᱟ ᱱᱤᱛᱚᱜ ᱫᱚ᱾ ᱚᱱᱟ ᱠᱚᱨᱮ ᱠᱚ ᱧᱩ ᱵᱟᱲᱟ ᱠᱟᱫᱟ᱾ ᱟᱨ ᱠᱚᱲᱟ ᱠᱚ ᱫᱟᱬᱟ ᱵᱟᱲᱟᱭ ᱠᱟᱱᱟ᱾ ᱱᱩᱭ ᱵᱟᱹᱵᱩ ᱛᱟᱹᱞᱤᱧ, ᱵᱟᱹᱵᱩ ᱛᱟᱹᱞᱤᱧ ᱞᱤᱧ ᱢᱚᱰᱷᱟᱣ ᱠᱟᱱᱟ ᱚᱱᱟᱛᱮ᱾ ᱧᱮᱞ ᱠᱮᱫᱟ ᱞᱟᱝ ᱥᱮᱭᱟ? ᱧᱮᱞ ᱠᱮᱫᱟᱞᱤᱧ᱾ ᱟᱨ ᱱᱤᱛᱚᱜ ᱫᱚ ᱚᱲᱟᱜ ᱛᱮᱞᱤᱧ ᱪᱟᱞᱟᱜ ᱠᱟᱱᱟ᱾ ᱚᱸᱰᱮ ᱫᱟᱠᱟ ᱡᱚᱢ ᱞᱮ ᱫᱩᱲᱩᱵ ᱟᱠᱟᱱᱟ᱾ ᱛᱷᱟᱹᱨᱤ ᱠᱚᱦᱚᱸ ᱵᱟᱠᱚ ᱟᱹᱜᱩ ᱟᱞᱮ ᱠᱟᱱᱟ᱾ ᱱᱩᱠᱩ ᱢᱚᱴᱚᱨ ᱢᱚᱴᱚᱨ ᱠᱚ ᱠᱚᱭᱚᱜ ᱵᱟᱲᱟ ᱟᱠᱟᱫᱟ ᱱᱚᱸᱰᱮ᱾ ᱱᱚᱜᱼᱚᱭ ᱠᱷᱟᱹᱞᱤ ᱡᱚᱜᱽ ᱢᱚᱛᱚᱡ ᱠᱚ ᱫᱚᱦᱚ ᱦᱚᱴᱚ ᱟᱠᱟᱫᱟ ᱱᱩᱠᱩ ᱱᱚᱝᱠᱟ ᱛᱮ᱾ ᱟᱨ ᱚᱸᱰᱮ ᱞᱤᱧ ᱫᱩᱲᱩᱵ ᱠᱟᱱᱟ, ᱚᱸᱰᱮ ᱞᱮ ᱫᱩᱲᱩᱵ ᱠᱟᱱᱟ ᱟᱞᱮ ᱫᱚ, ᱟᱭᱢᱟ ᱦᱚᱲ ᱢᱮᱱᱟᱜ ᱞᱮᱭᱟ᱾ ᱛᱷᱟᱹᱨᱤ ᱦᱚᱸ ᱵᱟᱠᱚ ᱟᱹᱜᱩ ᱟᱞᱮ ᱠᱟᱱᱟ᱾ ᱱᱚᱜᱼᱚᱭ ᱧᱮᱞ ᱯᱮ, ᱠᱷᱟᱹᱞᱤ ᱡᱚᱜᱽ ᱜᱮᱠᱚ ᱥᱩᱨ ᱠᱟᱜ ᱞᱮᱭᱟ ᱫᱟᱜ ᱢᱚᱛᱚᱡ᱾ ᱟᱨ ᱛᱷᱟᱹᱨᱤ ᱵᱟᱝ ᱛᱤᱨᱮᱠᱚ ᱟᱹᱜᱩ ᱟᱞᱮ, ᱛᱟᱦᱚᱞᱮ ᱧᱮᱞ ᱛᱟᱵᱚᱱ ᱯᱮ ᱦᱟᱸᱜ᱾ ᱱᱩᱠᱩ ᱱᱚᱝᱠᱟ ᱛᱮᱜᱮ ᱨᱮᱸᱜᱮᱡ ᱛᱮᱠᱚ ᱛᱷᱟᱠᱟᱣ ᱪᱟᱵᱟᱣ ᱠᱟᱱᱟ, ᱮᱱᱦᱚᱸ ᱛᱷᱟᱹᱨᱤ ᱜᱮ ᱵᱟᱝ ᱦᱤᱡᱩᱜ ᱠᱟᱱᱟ ᱴᱮᱵᱤᱞ ᱨᱮ᱾ ᱚᱸᱰᱮ ᱞᱤᱧ ᱫᱩᱲᱩᱵ ᱠᱟᱱᱟ, ᱵᱟᱹᱵᱩ ᱛᱟᱹᱞᱤᱧ ᱚᱸᱰᱮ, ᱵᱟᱹᱵᱩ ᱫᱚᱭ ᱫᱩᱲᱩᱵ ᱠᱟᱱᱟ ᱞᱟᱛᱟᱨ ᱨᱮ, ᱟᱨ ᱤᱧ ᱫᱚ ᱱᱚᱜᱼᱚᱭ ᱠᱚᱭᱚᱜ ᱵᱟᱲᱟᱭᱮᱫᱟᱹᱧ᱾ ᱤᱧ ᱦᱚᱸ ᱢᱩᱴᱩᱨ ᱢᱩᱴᱩᱨᱤᱧ ᱠᱚᱭᱚᱜ ᱵᱟᱲᱟᱭᱮᱫᱟ, ᱛᱷᱟᱹᱨᱤ ᱦᱚᱸ ᱵᱟᱠᱚ ᱟᱹᱜᱩᱣᱟᱹᱧ ᱠᱟᱱᱟ᱾ ᱛᱤᱨᱮᱠᱚ ᱟᱹᱜᱩᱭᱮᱫᱟ, ᱟᱹᱜᱩᱭ ᱫᱟᱠᱚ ᱥᱮ ᱵᱟᱠᱚ ᱟᱹᱜᱩᱭᱮᱫᱟ ᱦᱟᱸᱜ᱾ ᱱᱚᱜᱼᱚᱭ ᱱᱚᱰᱮ ᱦᱚᱸ ᱩᱱᱤ ᱨᱮᱸᱜᱮᱡ ᱛᱮᱠᱚ ᱞᱟᱸᱜᱟ ᱪᱟᱵᱟᱣ ᱠᱟᱱᱟ, ᱞᱩᱢᱛᱤ ᱯᱟᱹᱨᱤ ᱛᱷᱟᱹᱨᱤ ᱦᱚᱸ ᱵᱟᱠᱚ ᱟᱹᱜᱩᱭᱮᱫᱟ, ᱫᱟᱜ ᱠᱚᱦᱚᱸ ᱵᱟᱠᱚ ᱟᱹᱜᱩᱭᱮᱫᱟ, ᱡᱚᱜᱽ ᱦᱚᱸ ᱫᱟᱜ ᱨᱮᱱᱟᱜ ᱦᱚᱸ ᱟᱹᱣᱨᱤ ᱠᱚ ᱯᱟᱞᱴᱟᱣᱟ, ᱫᱟᱜ ᱦᱚᱸ ᱟᱹᱣᱨᱤ ᱠᱚ ᱯᱟᱞᱴᱟᱣᱟ, ᱠᱷᱟᱹᱞᱤ ᱡᱚᱜᱽ ᱢᱚᱛᱚᱡ ᱢᱮᱱᱟᱜᱼᱟ᱾ ᱫᱟᱜ ᱠᱚ ᱯᱟᱞᱴᱟᱣᱟ ᱛᱚᱵᱮ ᱥᱮ, ᱫᱟᱜ ᱦᱚᱸ ᱵᱟᱠᱚ ᱯᱟᱞᱴᱟᱣ ᱠᱟᱫᱟ᱾ ᱥᱟᱯᱷᱟᱣ ᱠᱟᱫᱟ ᱠᱚ ᱠᱷᱟᱹᱞᱤ, ᱥᱟᱯᱷᱟ ᱠᱟᱛᱮ ᱯᱮᱯᱟᱨ ᱠᱚ ᱮᱢ ᱠᱟᱱᱟ᱾ ᱚᱸᱰᱮ ᱛᱷᱟᱹᱨᱤ ᱮᱢ ᱠᱟᱛᱮ ᱦᱚᱸ ᱤᱭᱟᱹ ᱠᱚ ᱮᱢᱟᱣᱟᱞᱮ ᱠᱟᱱᱟ, ᱯᱟᱯᱚᱲ᱾ ᱚᱸᱰᱮ ᱯᱟᱯᱚᱲ ᱠᱚ ᱫᱚᱦᱚ ᱦᱚᱴᱚ ᱠᱟᱜ ᱞᱤᱧᱟᱹ᱾ ᱱᱚᱜᱼᱚᱭ ᱵᱟᱹᱵᱩ ᱛᱟᱹᱞᱤᱧ ᱱᱚᱸᱰᱮ ᱯᱟᱯᱚᱲ ᱠᱚ ᱫᱚᱦᱚ ᱦᱚᱴᱚ ᱠᱟᱜ ᱞᱤᱧᱟᱹ᱾ ᱚᱸᱰᱮ ᱵᱟᱹᱵᱩ ᱛᱟᱹᱞᱤᱧ ᱫᱚ ᱟᱭᱢᱟ ᱰᱷᱮᱨ ᱠᱚ ᱫᱚᱦᱚ ᱦᱚᱴᱚ ᱠᱟᱜ ᱞᱤᱧᱟᱹ ᱯᱟᱯᱚᱲ᱾ ᱟᱨ ᱛᱷᱟᱹᱨᱤ ᱠᱚᱠᱚ ᱮᱢ ᱮᱱᱟ ᱱᱚᱜᱼᱚ ᱱᱚᱝᱠᱟᱛᱮ᱾ ᱵᱟᱹᱵᱩ ᱛᱟᱹᱞᱤᱧ ᱫᱚ ᱟᱹᱞᱤᱧ ᱜᱮᱞᱤᱧ ᱞᱟᱸᱜᱟ ᱪᱟᱵᱟᱣ ᱠᱟᱱᱟ᱾ ᱱᱩᱠᱩ ᱱᱚᱝᱠᱟᱛᱮ ᱢᱩᱴᱩᱨ ᱢᱩᱴᱩᱨ ᱠᱚ ᱡᱚᱢ ᱵᱟᱲᱟᱭᱮᱫᱟ᱾ ᱦᱟᱱᱮ ᱧᱮᱞ ᱛᱟᱵᱚᱱ ᱯᱮ, ᱦᱟᱱᱠᱩ ᱚᱱᱠᱟ ᱛᱮᱠᱚ ᱫᱚᱦᱚ ᱵᱟᱲᱟᱭᱮᱫᱟ ᱤᱭᱟᱹ ᱠᱚ, ᱦᱟᱱᱮ ᱛᱟᱭᱚᱢ ᱥᱮᱫ ᱨᱮ ᱢᱮᱱᱟᱜ ᱠᱚᱣᱟ᱾ ᱟᱨ ᱚᱸᱰᱮ ᱯᱟᱯᱚᱲ ᱠᱚ ᱫᱚᱦᱚ ᱦᱚᱴᱚ ᱠᱟᱜ ᱠᱟᱱᱟ᱾ ᱚᱱᱟ ᱯᱚᱨᱮ ᱠᱮᱵᱚᱞ ᱯᱟᱯᱚᱲ ᱠᱚᱠᱚ ᱮᱢ ᱠᱟᱱᱟ᱾ ᱤᱱᱟᱹ ᱯᱚᱨᱮ ᱫᱟᱠᱟ ᱠᱚ ᱟᱹᱜᱩᱭᱮᱫᱟ ᱥᱮ ᱵᱟᱠᱚ ᱟᱹᱜᱩᱭᱮᱫᱟ᱾ ᱚᱸᱰᱮ ᱵᱟᱹᱵᱩ ᱫᱚ ᱩᱱᱤ ᱪᱷᱟᱴᱯᱟᱴ ᱵᱟᱲᱟᱭ ᱠᱟᱱᱟ ᱡᱚᱢ ᱞᱟᱹᱜᱤᱫ᱾ ᱟᱹᱰᱤ ᱨᱟᱸᱜᱟᱣ ᱡᱚᱢ ᱞᱟᱹᱜᱤᱫ ᱪᱷᱟᱴᱯᱟᱴ ᱵᱟᱲᱟᱭ ᱠᱟᱱᱟ ᱵᱟᱹᱵᱩ ᱫᱚ᱾ ᱦᱟᱹᱱᱤ ᱯᱟᱯᱚᱲᱮ ᱫᱚᱦᱚ ᱦᱚᱴᱚ ᱠᱟᱜ ᱠᱟᱱᱟ, ᱦᱟᱱᱮ ᱦᱟᱱᱠᱟᱛᱮ ᱫᱟᱠᱟᱭ ᱫᱚᱦᱚ ᱟᱹᱜᱩᱭᱮᱫᱟ, ᱦᱟᱹᱱᱤ ᱧᱮᱞᱮ ᱯᱮ᱾ ᱟᱨ ᱞᱩᱢᱛᱤ ᱠᱚᱨᱮ ᱦᱚᱸ ᱨᱮᱸᱜᱮᱡ ᱛᱮᱠᱚ ᱛᱷᱟᱠᱟᱣ ᱠᱟᱱᱟ, ᱥᱮᱛᱟᱜ ᱠᱷᱚᱱᱟᱜ ᱵᱟᱠᱚ ᱡᱚᱢ ᱠᱟᱫᱟ᱾ ᱱᱚᱜᱼᱚᱭ ᱚᱸᱰᱮ ᱫᱚ ᱫᱟᱠᱟ ᱠᱚ ᱮᱢᱟᱣᱟᱞᱤᱧ ᱠᱟᱱᱟ ᱟᱹᱞᱤᱧ ᱫᱚ᱾